ᱡᱚᱛᱚ ᱦᱚᱲ ᱴᱷᱮᱱ ᱜᱚᱲᱚ ᱞᱤᱧ ᱠᱷᱚᱡᱚᱜ ᱠᱟᱱᱟ, ᱡᱟᱛᱮ ᱛᱷᱚᱲᱟ ᱛᱷᱚᱲᱟ ᱯᱮ ᱜᱚᱲᱚ ᱟᱹᱞᱤᱧ, ᱛᱟᱦᱞᱮ ᱯᱚᱭᱥᱟ ᱛᱷᱚᱲᱟ ᱛᱷᱚᱲᱟ ᱛᱮ ᱞᱤᱧ ᱨᱟᱱ ᱦᱚᱪᱚᱭᱮᱭᱟ, ᱨᱟᱱ ᱢᱚᱡᱽ ᱦᱚᱪᱚᱭᱮᱭᱟ, ᱵᱟᱝᱠᱷᱟᱡ ᱫᱚ ᱪᱤᱠᱟᱹ ᱛᱮᱞᱤᱧ ᱪᱟᱞᱟᱜᱼᱟ? ᱤᱧ ᱢᱚᱛᱚ ᱫᱚ ᱪᱤᱠᱟᱹ ᱛᱤᱧ ᱢᱚᱡᱮᱭᱟ? ᱡᱚᱦᱟᱨ ᱜᱮ ᱥᱟᱱᱟᱢ ᱠᱚ᱾ ᱠᱤᱪᱷᱩ ᱫᱤᱱ ᱞᱟᱦᱟᱨᱮ ᱟᱯᱮ ᱯᱮ ᱧᱮᱞ ᱞᱮᱫᱟ, ᱢᱤᱫᱴᱟᱝ ᱵᱷᱤᱰᱤᱭᱳ ᱤᱧ ᱥᱳᱥᱟᱞ ᱢᱤᱰᱤᱭᱟ ᱨᱤᱧ ᱟᱯᱞᱳᱰ ᱞᱮᱫᱟ, ᱟᱨ ᱡᱚᱛᱚ ᱦᱚᱲ ᱴᱷᱮᱱ ᱱᱮᱦᱚᱨᱤᱧ ᱫᱚᱦᱚ ᱞᱮᱫᱟ ᱡᱮ ᱠᱤᱪᱷᱤ ᱜᱟᱱ ᱠᱤᱪᱷᱤ ᱜᱟᱱ ᱠᱟᱛᱮ ᱟᱵᱚ ᱡᱚᱛᱚ ᱦᱚᱲ ᱵᱚᱱ ᱜᱚᱲᱚᱜ ᱢᱟ᱾ ᱢᱮᱱᱠᱷᱟᱱ ᱚᱱᱟ ᱨᱤᱯᱤᱴᱮᱰ ᱟᱨᱦᱚᱸ ᱢᱤᱫ ᱫᱷᱟᱣ ᱱᱚᱣᱟ ᱵᱷᱤᱰᱤᱭᱳᱧ ᱵᱮᱱᱟᱣᱮᱫ ᱠᱟᱱᱟ, ᱪᱮᱫᱟᱜ ᱥᱮ ᱥᱟᱯᱷᱤᱥᱤᱭᱮᱱᱴ ᱡᱟᱦᱟᱸ ᱜᱚᱲᱚ ᱱᱟᱦᱟᱜ ᱵᱟᱭ ᱧᱟᱢ ᱠᱟᱜᱼᱟ ᱱᱤᱛ ᱦᱚᱸ᱾ ᱟᱨ ᱡᱟᱦᱟᱸᱭ ᱨᱟᱭᱤᱥ ᱢᱤᱞ ᱨᱮᱱ ᱢᱟᱹᱞᱤᱠ ᱢᱮᱱᱟᱭ ᱠᱟᱫᱮ, ᱩᱱᱤ ᱟᱨ ᱟᱠᱚ ᱠᱳᱢᱯᱟᱱᱤ ᱨᱮᱱ ᱡᱟᱦᱟᱸᱭ ᱠᱚ ᱟᱨᱦᱚᱸ ᱟᱡ ᱮ ᱥᱟᱵ ᱠᱚ ᱢᱮᱱᱛᱮ, ᱢᱟᱱᱮ ᱟᱭᱢᱟ ᱱᱚᱝᱠᱟ ᱦᱟᱞᱚᱛ ᱨᱮ ᱢᱮᱱᱟᱭ ᱠᱟᱫᱮ ᱜᱮ᱾ ᱟᱫᱚ ᱚᱲᱟᱜ ᱨᱮᱱ ᱦᱚᱲ ᱡᱟᱦᱟᱸᱭ ᱠᱚ ᱥᱟᱵᱮᱭᱟ, ᱚᱱᱠᱟᱱ ᱠᱚ ᱦᱚᱲ ᱜᱮ ᱮᱱᱛᱮ ᱵᱟᱹᱱᱩᱜ ᱠᱚᱣᱟ᱾ ᱡᱟᱦᱟᱸ ᱠᱟᱨᱠᱷᱟᱱᱟ ᱨᱟᱭᱤᱥ ᱢᱤᱞ, ᱚᱱᱟ ᱫᱚ ᱯᱩᱡᱟᱹ ᱨᱮᱭᱟᱜ ᱪᱷᱩᱴᱤ ᱠᱟᱠᱷᱟᱱᱟᱜ ᱛᱮ ᱨᱟᱭᱤᱥ ᱢᱤᱞ ᱨᱮᱱ ᱠᱳᱢᱯᱟᱱᱤ ᱨᱮᱱ ᱡᱚᱛᱚ ᱠᱚᱨᱢᱚᱪᱟᱨᱤ, ᱩᱱᱠᱩ ᱫᱚ ᱱᱤᱛᱚᱜ ᱱᱤᱡᱮ ᱱᱤᱡᱮ ᱚᱲᱟᱜ ᱨᱮ ᱢᱮᱱᱟᱜ ᱠᱟᱜ ᱠᱚᱣᱟ, ᱟᱨ ᱢᱟᱹᱞᱤᱠ ᱡᱟᱦᱟᱸᱭ, ᱩᱱᱤ ᱦᱚᱸ ᱵᱟᱨᱦᱮ ᱫᱤᱥᱚᱢ ᱨᱮ ᱱᱤᱛᱚᱝ ᱫᱟᱬᱟᱱᱮ ᱪᱟᱞᱟᱣ ᱠᱟᱱᱟ᱾ ᱢᱮᱱᱠᱷᱟᱱ ᱚᱱᱟ ᱠᱷᱟᱹᱛᱤᱨ ᱛᱮ ᱱᱩᱠᱩ ᱚᱲᱟᱜ ᱨᱮᱱ ᱦᱚᱲ ᱟᱨᱦᱚᱸ ᱤᱧ ᱠᱚ ᱢᱮᱛᱟ ᱫᱤᱧᱟ ᱡᱮ ᱟᱨ ᱢᱤᱫ ᱫᱷᱟᱣ ᱠᱟᱛᱮ ᱵᱷᱤᱰᱤᱭᱳ ᱨᱮ ᱡᱩᱫᱤ ᱱᱮᱦᱚᱨᱮᱢ ᱫᱚᱦᱚᱭᱟ ᱟᱨ ᱫᱤᱥᱚᱢ ᱦᱚᱲ ᱴᱷᱮᱱ ᱱᱟᱥᱮ ᱱᱟᱥᱮ ᱠᱟᱛᱮ ᱜᱚᱲᱚ ᱟᱨ ᱢᱤᱫ ᱫᱷᱟᱣ ᱛᱮ ᱡᱟᱛᱮ ᱠᱚ ᱮᱢᱚᱜ ᱢᱟ, ᱛᱟᱦᱞᱮ ᱠᱷᱟᱱ ᱢᱟᱱᱮ ᱪᱤᱠᱤᱛᱥᱟ ᱞᱟᱹᱜᱤᱫ ᱛᱮ ᱟᱨᱦᱚᱸ ᱜᱚᱲᱚ ᱥᱮ ᱢᱚᱡᱽ ᱛᱮ ᱪᱤᱠᱤᱛᱥᱟ ᱵᱚᱱ ᱠᱚᱨᱟᱣ ᱦᱚᱪᱚ ᱫᱟᱲᱮᱭᱟᱭᱟ᱾ ᱚᱱᱟ ᱠᱷᱟᱹᱛᱤᱨ ᱛᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱟᱦᱟᱜ ᱱᱚᱣᱟ ᱵᱮᱱᱟᱣ ᱦᱩᱭᱩᱜ ᱠᱟᱱᱟ ᱟᱨᱦᱚᱸ ᱫᱚᱦᱲᱟ ᱛᱮ᱾ ᱵᱟᱲᱟᱭ ᱠᱟᱜ ᱜᱮᱭᱟ ᱵᱚᱱ ᱡᱮ ᱡᱟᱦᱟᱸᱭ ᱦᱚᱲ ᱱᱩᱭ ᱱᱚᱝᱠᱟ ᱵᱟᱡᱟᱣ ᱟᱠᱟᱱᱟᱭ ᱥᱮ ᱪᱮᱛᱟᱱ ᱠᱷᱚᱱ ᱧᱩᱨᱩ ᱟᱠᱟᱱᱟᱭ, ᱱᱩᱭᱟᱜ ᱫᱚ ᱢᱟᱱᱮ ᱡᱚᱡᱚᱢ ᱟᱲᱮ ᱰᱟᱸᱰᱟ ᱠᱷᱚᱱᱟᱜ ᱮᱦᱚᱵ ᱠᱟᱛᱮ ᱞᱟᱛᱟᱨ ᱫᱷᱟᱹᱵᱤᱡ ᱚᱠᱟ ᱠᱚᱫᱚ ᱯᱟᱲᱟᱜ ᱟᱠᱟᱱ ᱛᱟᱭᱟ, ᱚᱠᱟ ᱠᱚ ᱡᱟᱭᱜᱟ ᱨᱮᱫᱚ ᱨᱟᱹᱯᱩᱫ ᱟᱠᱟᱱ ᱛᱟᱭᱟ᱾ ᱟᱫᱚ ᱚᱱᱮ ᱚᱱᱠᱟ ᱮᱱᱛᱮ ᱟᱹᱰᱤ ᱥᱤᱨᱤᱭᱟᱥᱞᱤ ᱠᱚᱱᱰᱤᱥᱚᱱ ᱨᱮ ᱢᱮᱱᱟᱭ ᱠᱟᱫᱮ ᱜᱮᱭᱟ᱾ ᱟᱫᱚ ᱨᱟᱭᱤᱥ ᱢᱤᱞ ᱨᱮᱱ ᱡᱟᱦᱟᱸ ᱱᱚᱰᱮ ᱱᱟᱦᱟᱜ ᱯᱷᱳᱨᱢᱮᱱ ᱮ ᱛᱟᱦᱮᱸ ᱠᱟᱱ, ᱩᱱ ᱡᱚᱠᱷᱟᱡ ᱮᱱᱛᱮ ᱮᱠᱪᱩᱭᱮᱞᱤ ᱡᱚᱠᱷᱚᱱ ᱩᱱᱤ ᱱᱚᱝᱠᱟ ᱧᱩᱨᱦᱟᱹ ᱞᱮᱱ ᱪᱚᱴ ᱠᱷᱚᱱ, ᱩᱱ ᱡᱚᱠᱷᱟᱡ ᱫᱚ ᱠᱳᱢᱯᱟᱱᱤ ᱚᱞᱨᱮᱰᱤ ᱵᱚᱱᱫᱚ ᱩᱛᱟᱹᱨ ᱞᱮᱱᱟ᱾ ᱢᱮᱱᱠᱷᱟᱱ ᱫᱚ ᱚᱱᱮ ᱥᱟᱯᱷᱟ ᱠᱟᱛᱮ, ᱠᱞᱤᱱ ᱠᱟᱛᱮ, ᱚᱱᱮ ᱠᱳᱢᱯᱟᱱᱤ ᱚᱠᱟ ᱠᱚᱨᱮ ᱢᱟᱹᱭᱞᱟᱹ ᱠᱚ ᱡᱟᱨᱟᱣ ᱠᱟᱱᱟ, ᱚᱱᱟ ᱠᱚ ᱡᱟᱭᱜᱟ ᱨᱮᱱᱟᱜ ᱢᱟᱹᱭᱞᱟᱹ ᱠᱞᱤᱱ ᱠᱟᱛᱮ, ᱯᱚᱨᱤᱥᱠᱟᱨ ᱠᱟᱛᱮ ᱠᱳᱢᱯᱟᱱᱤ ᱠᱚ ᱵᱚᱱᱫᱚᱭᱮᱫ ᱠᱟᱱ ᱛᱟᱦᱮᱱᱟ᱾ ᱚᱱᱟ ᱚᱠᱛᱚ ᱨᱮᱜᱮ ᱮᱱᱛᱮ ᱩᱱᱤ ᱪᱮᱛᱟᱱ ᱨᱮᱭ ᱫᱮᱡ ᱞᱮᱱᱟ, ᱚᱱᱟ ᱮᱞᱤᱢᱮᱱᱴᱟᱨ ᱥᱮ ᱪᱮᱫ ᱠᱚ ᱢᱮᱛᱟᱜ ᱠᱟᱱᱟ ᱮᱱᱛᱮ ᱨᱟᱭᱤᱥ ᱢᱤᱞ ᱨᱮᱱᱟᱜ ᱡᱮᱴᱟ ᱪᱮᱛᱟᱱ ᱨᱮ ᱛᱟᱦᱮᱱᱟ, ᱚᱸᱰᱮ ᱠᱷᱚᱱ ᱜᱮ ᱞᱟᱛᱟᱨ, ᱚᱱᱟ ᱥᱟᱯᱷᱟᱭ ᱨᱟᱠᱟᱵ ᱞᱮᱱᱟ ᱪᱚᱴ ᱨᱮ, ᱚᱸᱰᱮ ᱠᱷᱚᱱ ᱜᱮ ᱞᱟᱛᱟᱨ ᱨᱮ ᱧᱩᱨᱦᱟᱹᱣ ᱟᱠᱟᱱᱟ᱾ ᱟᱨ ᱛᱟᱨᱯᱚᱨᱮ ᱢᱟ ᱦᱟᱥᱯᱟᱛᱟᱞ ᱠᱚ ᱤᱫᱤ ᱞᱮᱫᱮ, ᱵᱟᱲᱟᱭ ᱜᱮᱭᱟᱵᱚᱱ, ᱦᱟᱥᱯᱟᱛᱟᱞ ᱤᱫᱤ ᱠᱟᱛᱮ ᱡᱟᱦᱟᱸ ᱦᱟᱥᱯᱟᱛᱟᱞ ᱨᱮᱱᱟᱜ ᱴᱨᱤᱴᱢᱮᱱᱴ ᱢᱮᱱᱟᱜ ᱟᱠᱟᱫ, ᱚᱸᱰᱮ ᱡᱟᱥᱴ ᱢᱤᱫᱴᱮᱡ ᱤᱧᱡᱮᱠᱥᱚᱱ ᱠᱚ ᱮᱢ ᱠᱟᱣᱫᱮᱭᱟ 36 ᱜᱷᱚᱱᱴᱟ ᱢᱩᱫᱽᱨᱮ᱾ ᱟᱨ ᱡᱟᱦᱟᱸ ᱠᱚ ᱢᱮᱛᱟ ᱫᱮᱭᱟ ᱰᱟᱭᱨᱮᱠᱴᱞᱤ ᱡᱮ ᱟᱢ ᱫᱚ ᱚᱯᱟᱨᱮᱥᱚᱱ ᱢᱮᱭᱟ, ᱟᱨ ᱚᱯᱟᱨᱮᱥᱚᱱ ᱦᱚᱸ ᱚᱱᱟ ᱫᱚ ᱢᱤᱫ ᱫᱷᱟᱣ ᱨᱮᱫᱚ ᱴᱳᱴᱟᱞᱤ ᱡᱟᱭᱜᱟ ᱫᱚ ᱵᱟᱠᱚ ᱚᱯᱟᱨᱮᱥᱚᱱ ᱫᱟᱲᱮᱭᱟᱛᱟᱭᱟ, ᱵᱟᱹᱭ ᱵᱟᱹᱭ ᱛᱮ, ᱱᱟᱥᱮ ᱱᱟᱥᱮ ᱛᱮ᱾ ᱟᱫᱚ ᱯᱮ ᱯᱩᱱ ᱴᱷᱮᱡ ᱚᱯᱟᱨᱮᱥᱚᱱ ᱨᱮᱱᱟᱜ ᱠᱟᱛᱷᱟ ᱢᱮᱱᱟᱜ ᱟᱠᱟᱫᱟ, ᱟᱨ ᱯᱮ ᱯᱩᱱ ᱴᱷᱮᱡ ᱡᱩᱫᱤ ᱚᱯᱟᱨᱮᱥᱚᱱ ᱦᱩᱭᱩᱜᱼᱟ, ᱛᱟᱦᱞᱮ ᱟᱨᱦᱚᱸ ᱚᱱᱟ ᱫᱚᱲᱦᱟ, ᱢᱟᱱᱮ ᱰᱚᱵᱚᱞ, ᱢᱤᱫᱴᱮᱡ ᱡᱟᱭᱜᱟ ᱨᱮ ᱰᱚᱵᱚᱞ ᱠᱟᱛᱮ ᱚᱯᱟᱨᱮᱥᱚᱱ ᱦᱩᱭᱩᱜ ᱠᱷᱟᱡ, ᱢᱟᱱᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱚᱯᱟᱨᱮᱥᱚᱱ ᱛᱤᱱᱟᱹᱜ ᱫᱷᱟᱣ ᱛᱟᱞᱮ ᱦᱩᱭᱩᱜᱼᱟ, 8-10 ᱫᱷᱟᱣ ᱢᱟ ᱚᱯᱟᱨᱮᱥᱚᱱ ᱛᱮᱜᱮ ᱴᱟᱭᱤᱢ ᱪᱟᱞᱟᱜᱼᱟ᱾ ᱛᱚ ᱚᱱᱮ ᱚᱱᱟ ᱠᱷᱟᱹᱛᱤᱨ ᱛᱮ ᱩᱱᱤ ᱦᱚᱲᱮ ᱵᱚᱛᱚᱨ ᱮᱱᱟ ᱟᱨ ᱚᱲᱟᱜ ᱛᱮ ᱪᱷᱩᱴᱤ ᱦᱟᱛᱟᱣ ᱠᱟᱛᱮ ᱦᱮᱡ ᱮᱱᱟ ᱟᱨᱮ ᱢᱮᱱ ᱠᱮᱫᱟ ᱡᱮ ᱞᱳᱠᱟᱞ ᱠᱚᱵᱤᱨᱟᱡᱽ ᱫᱟᱨᱟᱭ ᱴᱷᱮᱱᱤᱧ ᱪᱤᱠᱤᱛᱥᱟ ᱦᱚᱪᱚᱜ ᱟᱹᱧ᱾ ᱟᱫᱚ ᱡᱟᱭᱦᱳᱠ, ᱱᱤᱛᱚᱜ ᱚᱲᱟᱜ ᱢᱟᱭ ᱨᱩᱣᱟᱹᱲ ᱠᱟᱱ ᱜᱮ, ᱢᱮᱱᱠᱷᱟᱱ ᱠᱨᱤᱴᱤᱠᱟᱞ ᱠᱚᱱᱰᱤᱥᱚᱱ ᱨᱮᱜᱮ ᱢᱮᱱᱟᱭᱟ ᱡᱮ ᱠᱚᱵᱤᱨᱟᱡᱽ ᱴᱷᱮᱡ ᱪᱤᱠᱤᱛᱥᱟᱜ ᱟᱭ ᱥᱮ ᱯᱨᱟᱭᱵᱷᱮᱴ ᱦᱚᱥᱯᱤᱴᱟᱞ ᱠᱚᱨᱮ ᱪᱤᱠᱤᱛᱥᱟ, ᱟᱹᱰᱤ ᱢᱟᱱᱮ ᱢᱩᱥᱠᱤᱞ ᱦᱟᱞᱚᱛ ᱨᱮ ᱢᱮᱱᱟᱭ ᱠᱟᱫᱮᱭᱟ᱾ ᱯᱚᱭᱥᱟ ᱦᱚᱸ ᱟᱹᱰᱤ ᱠᱚᱢ ᱜᱮᱛᱟᱭᱟ᱾ ᱟᱫᱚ ᱚᱱᱟ ᱛᱮᱜᱤᱧ ᱢᱮᱱᱮᱫ ᱠᱟᱱᱟ ᱡᱮ ᱟᱯᱮ ᱠᱚᱦᱚᱸ ᱥᱟᱞᱦᱟ ᱮᱢᱚᱜ ᱯᱮ ᱡᱮ ᱚᱠᱟᱨᱮ ᱵᱮᱥ ᱪᱤᱠᱤᱛᱥᱟ ᱧᱟᱢᱚᱜᱼᱟ, ᱟᱨ ᱱᱟᱥᱮ ᱱᱟᱥᱮ ᱛᱮ ᱜᱚᱲᱚ ᱮᱢᱚᱜ ᱯᱮ᱾ ᱚᱱᱟᱜᱮ ᱱᱚᱣᱟ ᱵᱷᱤᱰᱤᱭᱳ ᱫᱟᱨᱟᱭ ᱛᱮ ᱱᱮᱦᱚᱨᱤᱧ ᱫᱚᱦᱚᱭᱮᱫ ᱠᱟᱱᱟ ᱟᱨ ᱢᱤᱫ ᱫᱷᱟᱣ ᱛᱮ᱾ ᱟᱨ ᱱᱩᱭ ᱡᱟᱦᱟᱸᱭ ᱡᱚᱥ ᱠᱟᱱ, ᱱᱩᱭ ᱥᱚᱯᱮᱱ ᱵᱮᱥᱨᱟ ᱨᱮᱱ ᱵᱟᱹᱦᱩ ᱪᱮᱫ ᱮ ᱢᱮᱱᱮᱫ ᱠᱟᱱᱟ, ᱱᱚᱣᱟ ᱦᱚᱸ ᱱᱟᱥᱮ ᱟᱸᱡᱚᱢ ᱛᱟᱭ ᱯᱮ᱾ ᱱᱩᱭ ᱢᱟᱹᱭ ᱟᱡ ᱵᱟᱵᱟ ᱯᱮ ᱧᱮᱞᱮ ᱠᱟᱱ, ᱱᱩᱭ ᱢᱟᱭ ᱱᱚᱝᱠᱟ ᱟᱠᱟᱱ᱾ ᱱᱤᱛᱚᱝ ᱪᱤᱠᱟ ᱛᱮᱞᱤᱧ ᱪᱮᱫ ᱞᱤᱧ ᱪᱤᱠᱟᱹᱭᱟ? ᱯᱟᱭᱥᱟ ᱴᱟᱭᱥᱟ ᱦᱚᱸ ᱵᱟᱹᱱᱩᱜ ᱛᱟᱹᱞᱤᱧᱟ᱾ ᱱᱤᱛᱚᱝ ᱟᱨᱦᱚᱸ ᱥᱚᱝᱥᱟᱨ ᱨᱮᱱᱟᱜ ᱠᱷᱚᱨᱪᱟ, ᱟᱨᱦᱚᱸ ᱨᱟᱱ ᱚᱪᱚ ᱨᱮᱱᱟᱜ ᱠᱷᱚᱨᱪᱟ, ᱟᱨᱦᱚᱸ ᱠᱤᱥᱛᱤ ᱞᱤᱧ ᱮᱢ ᱮᱫᱟ, ᱪᱮᱫ ᱦᱚᱸ ᱵᱟᱹᱱᱩᱜ ᱛᱟᱞᱮᱭᱟ᱾ ᱱᱤᱛᱚᱝ ᱪᱤᱠᱟ ᱛᱮᱞᱮ ᱪᱤᱠᱟᱹᱜᱼᱟ? ᱟᱯᱮ ᱜᱮ ᱫᱤᱥᱚᱢ ᱨᱮᱱ ᱦᱚᱲ ᱛᱷᱚᱲᱟ ᱛᱷᱚᱲᱟ ᱜᱚᱲᱚ ᱯᱮ ᱮᱢᱚᱜ ᱠᱷᱟᱡ ᱢᱚᱡᱽ ᱦᱩᱭ ᱠᱚᱜᱼᱟ, ᱮᱢᱟᱞᱤᱧ ᱠᱷᱟᱡ ᱯᱮ᱾ ᱱᱤᱭᱟᱹ ᱜᱮ ᱟᱯᱮ ᱴᱷᱮᱱ ᱱᱮᱦᱚᱨ ᱛᱟᱦᱮᱱ ᱠᱟᱱᱟ᱾ ᱟᱨ ᱠᱤᱥᱟᱹᱬ ᱡᱟᱦᱟᱸᱭ, ᱩᱱᱤ ᱫᱚ ᱪᱮᱫ ᱢᱮᱱ ᱦᱩᱭ ᱠᱟᱱᱟ? ᱠᱤᱥᱟᱹᱬ ᱥᱚᱸᱜᱮ ᱪᱮᱫ ᱜᱟᱞᱢᱟᱨᱟᱣ ᱡᱟᱦᱟᱱᱟᱜ ᱦᱩᱭ ᱠᱟᱱᱟ? ᱠᱤᱥᱟᱹᱬ ᱢᱟ ᱮᱱᱛᱮᱫ ᱱᱤᱛᱚᱝ ᱢᱟ ᱵᱟᱹᱱᱩᱭ, ᱵᱟᱨᱦᱮ ᱫᱤᱥᱚᱢᱮ ᱪᱟᱞᱟᱣ ᱟᱠᱟᱱ᱾ ᱦᱤᱡᱩᱜ ᱟᱭ ᱵᱚᱞᱮ ᱯᱩᱡᱟᱹ ᱯᱚᱨ, ᱟᱫᱚ ᱯᱩᱡᱟᱹ ᱯᱚᱨᱮ ᱦᱤᱡᱩᱜ ᱠᱟᱱᱟ, ᱛᱟᱨᱯᱚᱨᱮ ᱪᱮᱫ ᱞᱮᱠᱟ ᱩᱱᱤ ᱦᱚᱸ ᱵᱟᱭ ᱮᱢ ᱞᱮᱱ ᱠᱷᱟᱡ ᱟᱫᱚᱞᱮ ᱤᱭᱟᱹᱭᱮᱭᱟ᱾ ᱱᱤᱛᱚᱝ ᱜᱟᱞᱢᱟᱨᱟᱣ ᱵᱟᱝ ᱦᱩᱭ ᱠᱟᱱᱟ ᱠᱤᱥᱟᱹᱬ ᱥᱟᱛᱮ ᱫᱚ ᱱᱤᱛᱚᱝ ᱦᱚᱸ᱾ ᱠᱤᱥᱟᱹᱬ ᱫᱚ ᱵᱟᱹᱱᱩᱭᱟ, ᱵᱟᱨᱦᱮ ᱫᱤᱥᱚᱢᱮ ᱪᱟᱞᱟᱣ ᱠᱟᱱᱟ᱾ ᱟᱫᱚ ᱠᱚ ᱢᱮᱱ ᱠᱟᱫᱟ ᱡᱮ ᱵᱚᱞᱮ ᱠᱤᱥᱟᱹᱬᱮ ᱦᱮᱡ ᱞᱮᱱ ᱜᱮ, ᱟᱫᱚ ᱜᱟᱞᱢᱟᱨᱟᱣ᱾ ᱱᱚᱜᱼᱚᱭ 8 ᱫᱤᱱ ᱫᱷᱚᱨᱮ, ᱛᱤᱦᱤᱧ ᱞᱟᱜᱟᱭ 8 ᱫᱤᱱ ᱦᱟᱱᱟ ᱴᱟᱴᱣᱟᱨ ᱨᱮ ᱱᱚᱝᱠᱟᱣ ᱠᱟᱱᱟ, ᱟᱴᱮᱫ ᱨᱮᱜᱮ ᱜᱤᱛᱤᱡ ᱠᱟᱱᱟ, ᱟᱴᱮᱫ ᱠᱷᱚᱱᱟᱜ ᱵᱟᱭ ᱵᱮᱨᱮᱫ ᱫᱟᱲᱮᱭᱟᱜ ᱠᱟᱱᱟ᱾ ᱦᱟᱱᱟ ᱴᱟᱴᱣᱟᱨ ᱨᱮ ᱱᱚᱜᱼᱚᱭ ᱛᱤᱦᱤᱧ ᱞᱟᱜᱟᱭ 8 ᱫᱤᱱ ᱦᱩᱭᱩᱜ ᱠᱟᱱᱟ, ᱛᱟᱦᱚᱸ ᱪᱮᱫ ᱦᱚᱸ ᱵᱟᱠᱚ ᱮᱢ ᱠᱟᱫᱟ, ᱠᱷᱟᱹᱞᱤ ᱠᱚ ᱮᱢ ᱠᱟᱫᱟ 2000 ᱴᱟᱠᱟ᱾ 2000 ᱴᱟᱠᱟ ᱢᱟ ᱚᱱᱟ ᱯᱷᱳᱴᱳ ᱢᱚᱴᱳ ᱛᱮᱜᱮ ᱪᱟᱵᱟᱭᱮᱱ᱾ ᱤᱱᱠᱟ ᱛᱮᱜᱮ ᱵᱟᱨᱭᱟ ᱯᱮᱭᱟ ᱯᱚᱭᱥᱟ ᱦᱚᱲ ᱴᱷᱮᱡ ᱫᱷᱟᱨ ᱠᱚᱭ ᱠᱟᱛᱮ ᱨᱟᱱ ᱦᱚᱪᱚ ᱠᱟᱫᱮᱭᱟ, ᱛᱷᱚᱲᱟ ᱜᱟᱱ ᱨᱟᱱ ᱞᱮ ᱠᱤᱨᱤᱧ ᱠᱟᱫᱟ, ᱱᱤᱭᱟᱹ ᱛᱮᱜᱮ ᱡᱚᱢ ᱫᱟ᱾ ᱟᱨ ᱵᱟᱨᱦᱮ ᱠᱷᱚᱱᱟᱜ ᱦᱤᱡᱩᱜᱼᱟ, ᱛᱟᱨᱯᱚᱨᱮ ᱪᱮᱫ ᱮ ᱢᱮᱱ ᱫᱟ, ᱠᱤᱥᱟᱹᱬ ᱯᱚᱭᱥᱟᱭ ᱮᱢᱚᱜᱼᱟ ᱥᱮ ᱵᱟᱭ ᱮᱢᱚᱜᱼᱟ᱾ ᱮᱢ ᱞᱮᱱ ᱴᱷᱤᱠ, ᱟᱪᱪᱷᱟ, ᱠᱤᱥᱟᱹᱬ ᱮᱢᱚᱜᱼᱟᱭ ᱥᱮ ᱵᱟᱭ ᱮᱢᱚᱜᱼᱟ, ᱚᱱᱟ ᱫᱚ ᱦᱟᱸᱜ ᱟᱞᱮ ᱞᱮ ᱧᱮᱞᱮᱫ ᱠᱟᱱᱟ᱾ ᱮᱢᱚᱜᱼᱟᱭ, ᱮᱢ ᱞᱮ ᱵᱟᱫᱽᱫᱷᱚᱭᱮᱭᱟ᱾ ᱛᱚ ᱢᱮᱱᱛᱮ ᱦᱚᱸᱜᱼᱚᱭ 8 ᱫᱤᱱ ᱠᱷᱚᱱᱟᱜ ᱡᱮ ᱦᱚᱸᱜᱼᱚᱭ ᱪᱤᱠᱤᱛᱥᱟ ᱦᱩᱭ ᱠᱟᱱ ᱥᱮ ᱪᱤᱠᱤᱛᱥᱟ ᱪᱟᱞᱟᱜ ᱠᱟᱱ ᱠᱚᱱᱴᱤᱱᱤᱭᱩ, ᱟᱨ ᱱᱚᱣᱟ ᱪᱤᱠᱤᱛᱥᱟ ᱵᱟᱝ ᱮᱱᱛᱮ ᱛᱤᱱᱟᱹᱜ ᱫᱤᱱ ᱫᱷᱟᱹᱵᱤᱡ ᱱᱟᱦᱟᱜ ᱦᱩᱭᱩᱜ, ᱱᱚᱣᱟ ᱨᱮᱱᱟᱜ ᱫᱚ ᱠᱤᱱᱛᱩ ᱜᱮᱨᱮᱱᱴᱤ ᱵᱟᱹᱱᱩᱜᱼᱟ᱾ ᱪᱮᱫᱟᱜ ᱥᱮ ᱛᱤᱱᱟᱹᱜ ᱫᱤᱱ ᱫᱷᱟᱹᱵᱤᱡ ᱛᱮ ᱱᱚᱝᱠᱟ ᱱᱩᱭ ᱱᱚᱝᱠᱟ ᱦᱚᱲ ᱵᱟᱭ ᱢᱚᱡᱚᱜ ᱠᱟᱱ, ᱤᱱᱟᱹᱜ ᱫᱷᱟᱹᱵᱤᱡ ᱢᱟ ᱪᱤᱠᱤᱛᱥᱟ ᱦᱩᱭ ᱛᱮᱜᱮ ᱛᱟᱦᱮᱱᱟ, ᱯᱟᱥᱮᱡ ᱠᱤᱥᱟᱹᱬ ᱵᱟᱨᱦᱮ ᱨᱮᱜᱮ ᱛᱟᱦᱮᱱ᱾ ᱛᱚ ᱱᱩᱭ ᱫᱚ ᱪᱤᱠᱤᱛᱥᱟᱭ ᱦᱩᱭᱩᱜᱼᱟ ᱥᱮ ᱵᱟᱝ? ᱛᱚ ᱚᱱᱟ ᱞᱟᱹᱜᱤᱫ ᱛᱮᱜᱮ ᱱᱩᱭ ᱢᱮᱱ ᱦᱚᱪᱚᱭᱮᱫ ᱠᱟᱱᱟ ᱡᱮ ᱫᱤᱥᱚᱢ ᱦᱚᱲ ᱥᱟᱱᱟᱢ ᱦᱚᱲ ᱴᱷᱮᱱ ᱜᱮ ᱟᱨᱫᱟᱥ ᱮ ᱫᱚᱦᱚᱭᱮᱫ ᱠᱟᱱᱟ ᱥᱮ ᱱᱮᱦᱚᱨ ᱮ ᱫᱚᱦᱚᱭᱮᱫ ᱠᱟᱱᱟ, ᱢᱟ ᱚᱠᱚᱭ ᱠᱚ ᱚᱠᱟ ᱞᱮᱠᱟ ᱜᱚᱲᱚ ᱯᱮ ᱮᱢ ᱫᱟᱲᱮᱭᱟᱜ ᱠᱟᱱ ᱮᱢᱚᱜ ᱛᱟᱵᱚᱱ ᱯᱮ, ᱟᱨ ᱱᱩᱭᱴᱟᱜ ᱦᱚᱲ ᱵᱚᱱ ᱢᱚᱡᱽ ᱠᱟᱭᱟ᱾ ᱟᱨ ᱞᱟᱦᱟᱛᱮ ᱞᱮᱠᱟ ᱱᱩᱠᱤᱱ ᱡᱟᱦᱟᱸ ᱞᱮᱠᱟ ᱡᱩᱨᱤᱯᱟᱹᱨᱤ ᱜᱤᱫᱟᱹᱨ ᱯᱤᱫᱟᱹᱨ ᱱᱤᱭᱟᱹᱛᱮ ᱥᱚᱝᱥᱟᱨᱮᱫ ᱠᱟᱱ ᱛᱟᱦᱮᱱᱟ ᱠᱤᱱ, ᱚᱱᱠᱟᱱ ᱠᱤᱱ ᱥᱚᱝᱥᱟᱨ ᱫᱟᱲᱮᱭᱟᱜ ᱢᱟ᱾ ᱛᱚ ᱢᱟ ᱮᱱᱠᱷᱟᱱ ᱡᱚᱦᱟᱨ᱾ ᱡᱚᱛᱚ ᱦᱚᱲ ᱴᱷᱮᱱ ᱜᱚᱲᱚ ᱞᱤᱧ ᱠᱷᱚᱡᱚᱜ ᱠᱟᱱᱟ, ᱡᱟᱛᱮ ᱛᱷᱚᱲᱟ ᱛᱷᱚᱲᱟ ᱯᱮ ᱜᱚᱲᱚ ᱞᱤᱧ, ᱛᱟᱦᱞᱮ ᱯᱚᱭᱥᱟ ᱛᱷᱚᱲᱟ ᱛᱷᱚᱲᱟ ᱛᱮ ᱞᱤᱧ ᱨᱟᱱ ᱦᱚᱪᱚᱭᱮᱭᱟ, ᱨᱟᱱ ᱢᱚᱡᱽ ᱦᱚᱪᱚᱭᱮᱭᱟ, ᱵᱟᱝᱠᱷᱟᱡ ᱫᱚ ᱪᱤᱠᱟᱛᱮᱞᱤᱧ ᱪᱟᱞᱟᱜᱼᱟ? ᱤᱧ ᱢᱚᱛᱚ ᱫᱚ ᱪᱤᱠᱟᱛᱤᱧ ᱢᱚᱡᱮᱭᱟ? ᱟᱨ ᱚᱲᱟᱜ ᱨᱮ ᱚᱠᱚᱭ ᱦᱚᱸ ᱵᱟᱹᱱᱩᱜ ᱠᱚᱣᱟ, ᱤᱧ ᱢᱚᱛᱚ ᱜᱮᱭᱟᱞᱤᱧ ᱢᱚᱛᱚ ᱜᱮᱭᱟ᱾ ᱟᱨ ᱢᱤᱫᱴᱮᱱ ᱢᱟᱹᱭ ᱢᱮᱱᱟᱭ ᱛᱟᱹᱞᱤᱧᱟ, ᱢᱟᱹᱭ ᱫᱚ ᱯᱟᱲᱦᱟᱜ ᱞᱟᱹᱜᱤᱫ ᱛᱮ ᱵᱟᱨᱦᱮ ᱨᱮ ᱢᱮᱱᱟᱭᱟ, ᱯᱟᱲᱦᱟᱜ ᱠᱟᱱᱟᱭ ᱵᱟᱨᱦᱮ ᱨᱮ, ᱩᱱᱤ ᱴᱷᱮᱱ ᱦᱚᱸ ᱯᱚᱭᱥᱟ ᱮᱢ ᱞᱟᱜᱟᱜ ᱠᱟᱱᱟ᱾ ᱟᱨᱦᱚᱸ ᱱᱩᱭ ᱦᱚᱸ ᱚᱱᱠᱟᱭᱮᱱᱟ, ᱱᱩᱭ ᱟᱡ ᱢᱚᱛᱚ ᱪᱮᱛᱟᱱ ᱨᱮᱜᱮ ᱥᱚᱝᱥᱟᱨ ᱨᱮᱱᱟᱜ ᱡᱚᱛᱚ ᱤᱭᱟᱹ ᱛᱟᱦᱮᱸ ᱠᱟᱱᱟ᱾ ᱥᱚᱝᱥᱟᱨ ᱨᱮᱱᱟᱜ ᱡᱚᱛᱚ ᱱᱩᱭ ᱟᱡ ᱢᱚᱛᱚ ᱛᱮᱜᱮ ᱠᱟᱹᱢᱤᱭᱮᱫ ᱠᱟᱱ ᱛᱟᱦᱮᱱᱚᱜᱼᱟ, ᱯᱚᱭᱥᱟᱭ ᱟᱹᱜᱩᱭᱮᱫ ᱠᱟᱱ ᱛᱟᱦᱮᱱᱚᱜᱼᱟ᱾ ᱱᱤᱛᱚᱝ ᱢᱟ ᱟᱡ ᱦᱚᱸᱭ ᱜᱤᱛᱤᱡ ᱠᱟᱱ, ᱱᱤᱛᱚᱝ ᱫᱚ ᱚᱠᱟᱨᱮ ᱯᱚᱭᱥᱟ ᱞᱤᱧ ᱧᱟᱢ ᱛᱮ ᱜᱤᱫᱽᱨᱟᱹᱣᱟᱜ ᱥᱠᱩᱞ ᱨᱮᱱᱟᱜ ᱵᱮᱛᱚᱱ ᱞᱤᱧ ᱮᱢᱟ, ᱥᱮ ᱟᱹᱞᱤᱧᱟᱜ ᱥᱚᱝᱥᱟᱨ ᱞᱤᱧ ᱪᱟᱹᱞᱩᱭᱟ, ᱥᱮ ᱞᱤᱧ ᱨᱟᱱ ᱦᱚᱪᱚᱭᱮᱭᱟ? ᱡᱚᱛᱚ ᱦᱚᱲ ᱛᱮ ᱫᱟᱭᱟ ᱠᱟᱛᱮ ᱜᱚᱲᱚ ᱟᱹᱞᱤᱧ ᱯᱮ, ᱱᱤᱭᱟᱹ ᱜᱮ ᱤᱧᱟᱹᱜ ᱢᱮᱱ ᱛᱟᱦᱮᱱ ᱠᱟᱱᱟ᱾